ᱫᱚ ᱥᱳᱥᱟᱞ ᱵᱳᱨᱰ ᱥᱮᱠᱨᱮᱴᱟᱨᱤ ᱠᱟᱹᱱᱟᱹᱧ, ᱡᱩᱣᱟᱹᱱ ᱚᱱᱚᱞᱤᱭᱟᱹ ᱨᱤᱱᱤᱡ ᱫᱚ ᱡᱚᱜᱚ ᱥᱩᱛᱨᱮᱛ ᱠᱟᱹᱱᱟᱹᱧ᱾ ᱟᱨ ᱱᱚᱣᱟ ᱡᱩᱣᱟᱹᱱ ᱚᱱᱚᱞᱤᱭᱟᱹ ᱡᱟᱦᱟᱸ ᱵᱮᱨᱮᱫ ᱟᱠᱟᱱᱟ, ᱱᱚᱣᱟ ᱨᱤᱱᱤᱡ ᱫᱚ ᱯᱷᱟᱣᱩᱱᱰᱟᱨ ᱞᱮᱠᱟ ᱛᱮᱦᱚᱸ ᱢᱮᱱᱟᱜ ᱟᱠᱟᱫ ᱞᱮᱭᱟ᱾ ᱟᱫᱚ ᱞᱟᱹᱭᱮᱫᱼᱟ ᱞᱤᱧ, ᱠᱟᱹᱨᱩ ᱧᱩᱛᱩᱢᱟᱱᱤᱡ ᱢᱤᱫ ᱠᱚᱲᱟᱭ ᱛᱟᱦᱮᱸ ᱠᱟᱱᱟ᱾ ᱩᱱᱤ ᱫᱚ ᱠᱚᱞᱮᱡᱽ ᱠᱚᱲᱟ᱾ ᱩᱱᱤ ᱫᱚ ᱵᱚᱦᱚᱲᱫᱟ ᱨᱮ ᱠᱚᱞᱮᱡᱽ ᱛᱟᱦᱮᱸ ᱛᱟᱭᱟ, ᱰᱤᱮᱞ ᱠᱚᱞᱮᱡᱽ ᱨᱮ, ᱫᱷᱤᱨᱚᱡᱽᱞᱟᱞ ᱠᱚᱞᱮᱡᱽ ᱵᱚᱦᱚᱲᱫᱟ᱾ ᱠᱩᱲᱤ ᱦᱚᱸᱭ ᱠᱚᱞᱮᱡᱽ ᱛᱟᱦᱮᱸᱫ ᱚᱸᱰᱮ ᱜᱮ᱾ ᱩᱱᱤ ᱫᱚ ᱥᱩᱢᱤᱛᱨᱟ ᱧᱩᱛᱩᱢᱟᱭᱟ, ᱥᱩᱢᱤᱛᱨᱟ᱾ ᱟᱨ ᱠᱚᱲᱟ ᱫᱚ ᱧᱩᱛᱩᱢᱟᱭᱟ ᱠᱟᱹᱨᱩ ᱧᱩᱛᱩᱢᱟᱭᱟ᱾ ᱟᱫᱚ ᱱᱩᱠᱤᱱ ᱫᱚ ᱵᱟᱱᱟᱨ ᱰᱤᱮᱞ ᱠᱚᱞᱮᱡᱽ ᱨᱮᱠᱤᱱ ᱚᱞᱚᱜᱼᱟ᱾ ᱟᱫᱚ ᱠᱩᱲᱤ ᱫᱚ ᱯᱞᱟᱥ 2 ᱥᱮᱠᱮᱱᱰ ᱤᱭᱟᱨ ᱟᱨ ᱠᱚᱲᱟ ᱫᱚ ᱯᱞᱟᱥ 3 ᱥᱮᱠᱮᱱᱰ ᱤᱭᱟᱨ, ᱚᱱᱠᱟ ᱠᱤᱱ ᱡᱚᱴᱟᱣ ᱠᱤᱱ ᱛᱟᱦᱮᱸ ᱠᱟᱱᱟ᱾ ᱟᱫᱚ ᱠᱚᱲᱟ ᱫᱚ ᱟᱹᱰᱤ ᱥᱚᱠᱛᱚ ᱚᱞᱚᱜ ᱮ ᱵᱟᱲᱟᱭᱟ, ᱜᱟᱱᱟᱭ᱾ ᱚᱱᱟ ᱠᱷᱟᱹᱛᱤᱨ ᱛᱮ ᱥᱟᱨ ᱛᱮᱠᱚ ᱦᱚᱸ, ᱜᱚᱢᱠᱮ ᱛᱮᱠᱚ ᱦᱚᱸ, ᱟᱨ ᱵᱟᱝ ᱯᱨᱚᱯᱷᱮᱥᱚᱨ ᱠᱚᱦᱚᱸ, ᱯᱨᱤᱱᱥᱤᱯᱟᱞ ᱠᱚᱦᱚᱸ ᱟᱹᱰᱤ ᱠᱚ ᱢᱟᱱᱟᱣ ᱵᱟᱛᱟᱣᱮᱭᱟ᱾ ᱟᱨ ᱡᱚᱛᱚ ᱠᱚᱲᱟ ᱜᱤᱫᱽᱨᱟᱹ ᱠᱚᱦᱚᱸ, ᱠᱩᱲᱤ ᱜᱤᱫᱽᱨᱟᱹ ᱠᱚᱦᱚᱸ ᱠᱚ ᱠᱷᱟᱹᱛᱤᱨ ᱢᱟᱹᱛᱤᱨᱟᱭᱟ ᱟᱨ ᱠᱚ ᱯᱟᱹᱛᱭᱟᱹᱣᱟᱭᱟ, ᱠᱟᱹᱨᱩ ᱵᱷᱟᱹᱭ, ᱠᱟᱹᱨᱩ ᱵᱷᱟᱹᱭ ᱢᱮᱱᱛᱮ᱾ ᱟᱫᱚ ᱟᱹᱰᱤ ᱠᱚ ᱠᱩᱥᱤᱭᱟᱭᱟ, ᱢᱮᱱ ᱢᱮ ᱠᱟᱛᱷᱟ ᱨᱮ, ᱟᱡᱟᱜ ᱠᱟᱛᱷᱟ ᱠᱚ ᱟᱸᱡᱚᱢ ᱧᱚᱜᱟ ᱟᱨ ᱠᱚ ᱵᱟᱛᱟᱣ ᱧᱚᱜᱟ᱾ ᱟᱨ ᱠᱩᱲᱤ ᱫᱚ ᱱᱟᱯᱟᱭ ᱚᱠᱚᱡ ᱪᱚᱨᱚᱠ ᱠᱩᱲᱤ ᱜᱤᱫᱽᱨᱟᱹ ᱠᱟᱱᱟᱭ᱾ ᱮᱱᱮ ᱜᱮ ᱱᱟᱦᱟᱜ ᱮ ᱦᱟᱨᱟ ᱵᱩᱨᱩ ᱜᱚᱫ ᱟᱠᱟᱱ ᱞᱮᱠᱟᱱ ᱠᱟᱛᱷᱟ᱾ ᱟᱨ ᱚᱲᱟᱜ ᱨᱮᱦᱚᱸ ᱟᱹᱰᱤ ᱦᱚᱸ ᱵᱟᱠᱚ ᱠᱤᱥᱟᱹᱬᱟ, ᱟᱹᱰᱤ ᱦᱚᱸ ᱵᱟᱠᱚ ᱨᱮᱸᱜᱮᱡᱟ᱾ ᱟᱫᱚ ᱱᱚᱝᱠᱟ ᱜᱮ ᱠᱚᱞᱮᱡᱽ ᱮ ᱦᱤᱡᱩᱜᱼᱟ᱾ ᱦᱤᱡᱩᱜ ᱥᱮᱱᱚᱜ ᱵᱮᱲᱟ ᱠᱚᱨᱮ ᱟᱫᱚ ᱱᱚᱝᱠᱟ ᱜᱮ ᱩᱯᱨᱩᱢ ᱵᱤᱥᱛᱤ ᱤᱫᱤᱭᱮᱱᱟ᱾ ᱩᱱᱤ ᱠᱩᱲᱤ ᱜᱤᱫᱽᱨᱟᱹ ᱪᱮᱫᱟᱜ ᱪᱚ ᱠᱟᱹᱨᱩ ᱪᱮᱛᱟᱱ ᱨᱮ ᱢᱚᱱᱮ ᱛᱟᱭ ᱰᱷᱟᱝᱚᱜ ᱠᱟᱱ᱾ ᱟᱫᱚ ᱧᱮᱯᱮᱞ ᱯᱤᱪᱷᱤ, ᱠᱚᱯᱚᱭᱚᱜ ᱯᱤᱪᱷᱤ ᱠᱩᱲᱤ ᱫᱚ ᱢᱩᱞᱩᱡ ᱢᱟᱪᱷᱟ ᱞᱟᱸᱫᱟ ᱠᱟᱛᱮ ᱛᱤᱨᱩᱵ ᱜᱚᱫᱚᱜᱼᱟᱭ᱾ ᱢᱮᱱᱠᱷᱟᱱ ᱠᱚᱲᱟ ᱫᱚ ᱵᱟᱭ ᱴᱷᱤᱠᱟᱹ ᱡᱚᱝᱟ᱾ ᱠᱚᱲᱟ ᱫᱚ ᱢᱮᱱᱟ, "ᱪᱮᱫ ᱠᱷᱟᱹᱛᱤᱨ ᱱᱩᱭ ᱠᱩᱲᱤ ᱜᱤᱫᱽᱨᱟᱹ ᱫᱚ ᱫᱤᱱ ᱦᱤᱞᱳᱜ ᱮ ᱧᱮᱯᱮᱞ ᱮᱱ ᱠᱷᱟᱱ ᱜᱮᱞᱤᱧ ᱢᱩᱞᱩᱡ ᱢᱮᱱᱛᱮ ᱞᱟᱸᱫᱟ ᱠᱟᱛᱮ ᱛᱤᱨᱩᱵ ᱜᱚᱫᱚᱜᱼᱟᱭ, ᱪᱮᱫ ᱞᱮᱠᱟᱨᱮ?" ᱛᱟᱯᱚᱨᱮ ᱚᱱᱠᱟᱜᱮ ᱠᱚᱞᱮᱡᱽ ᱨᱮ ᱜᱟᱯᱟᱞᱢᱟᱨᱟᱣ ᱜᱟᱯᱟᱞᱢᱟᱨᱟᱣ ᱛᱮ ᱱᱚᱝᱠᱟ ᱜᱮ ᱨᱚᱲ ᱜᱚᱫ ᱠᱟᱜᱼᱟᱭ ᱢᱤᱫ ᱫᱤᱱ, "ᱮᱫᱟ, ᱮᱫᱟ, ᱨᱤᱥᱮᱥ ᱨᱮ ᱠᱚᱢᱚᱱ ᱨᱩᱢ ᱥᱮᱫ ᱨᱮ ᱧᱟᱯᱟᱢ ᱧᱚᱜᱚᱜ ᱢᱮᱥᱮ᱾" ᱟᱫᱚ ᱩᱱᱤ ᱠᱚᱲᱟ ᱜᱤᱫᱽᱨᱟᱹᱭ ᱢᱮᱱᱟ, "ᱦᱳᱭ ᱯᱟᱞᱮᱱ ᱪᱮᱫ ᱱᱳᱴᱥ ᱠᱚ ᱪᱚ ᱠᱚ ᱤᱢᱟᱹᱧᱟ᱾" ᱟᱫᱚᱭ ᱪᱟᱞᱟᱜᱼᱟ, ᱪᱟᱞᱟᱣ ᱠᱟᱛᱮ ᱵᱤᱴᱤ ᱧᱟᱯᱟᱢᱚᱜᱼᱟ ᱠᱤᱱ, ᱟᱫᱚ ᱢᱮᱛᱟᱭᱟ, "ᱵᱤᱴᱤ, ᱪᱮᱫ ᱮᱱᱟᱝ ᱢᱤᱛᱟᱹᱧ ᱠᱟᱱ ᱛᱟᱦᱮᱸᱫ ᱫᱚ, ᱱᱳᱴᱥ ᱠᱚ ᱫᱚᱨᱠᱟᱨ ᱠᱤ?" "ᱵᱟᱝᱟ, ᱱᱳᱴᱥ ᱫᱚ ᱱᱚᱝᱠᱟ ᱜᱤᱧ ᱢᱮᱱᱮᱫ ᱛᱟᱦᱮᱱ, ᱦᱟᱯᱮ ᱥᱮᱧ ᱢᱮᱱ ᱵᱤᱰᱟᱹᱣᱮᱫᱼᱟ, ᱦᱤᱡᱩᱜᱼᱟ ᱪᱮ ᱵᱟᱝᱟ?" "ᱦᱮᱸ, ᱱᱤᱭᱟᱹ ᱠᱟᱛᱷᱟ ᱜᱮ, ᱟᱪᱪᱷᱟ, ᱦᱚᱸ ᱴᱷᱤᱠ ᱜᱮᱭᱟ, ᱢᱟ ᱜᱟᱯᱟᱞᱢᱟᱨᱟᱣ ᱯᱮ, ᱤᱧᱟᱹᱜ ᱫᱚ ᱱᱤᱛᱚᱜ ᱠᱟᱹᱴᱤᱡ ᱱᱟᱥᱮᱱᱟᱜ ᱠᱟᱹᱢᱤ ᱛᱤᱧ ᱢᱮᱱᱟᱜᱼᱟ, ᱯᱟᱲᱦᱟᱣ ᱛᱤᱧ ᱢᱮᱱᱟᱜᱼᱟ, ᱤᱧ ᱨᱩᱣᱟᱹᱲ ᱠᱟᱱᱟ᱾" ᱟᱫᱚ ᱩᱱᱤ ᱠᱚᱲᱟ ᱜᱤᱫᱽᱨᱟᱹ ᱪᱮᱫ ᱦᱚᱸ ᱩᱱᱤ ᱩᱱᱟᱹᱜ ᱨᱮᱥᱯᱚᱱᱰ ᱵᱟᱝ ᱠᱟᱛᱮ, ᱟᱡ ᱪᱮᱛᱟᱱ ᱨᱮ ᱪᱮᱫ ᱦᱚᱸ ᱜᱩᱨᱩᱛᱛᱚ ᱵᱟᱝ ᱮᱢ ᱠᱟᱛᱮ, ᱩᱱᱤ ᱠᱚᱲᱟ ᱜᱤᱫᱽᱨᱟᱹ ᱫᱚᱭ ᱨᱩᱣᱟᱹᱲᱟ, ᱠᱚᱲᱟ ᱫᱚᱭ ᱨᱩᱣᱟᱹᱲᱟ᱾ ᱨᱩᱣᱟᱹᱲ ᱯᱚᱨᱮ ᱱᱚᱝᱠᱟ ᱜᱮ ᱠᱩᱲᱤ ᱪᱟᱹᱞᱩ ᱠᱟᱜᱼᱟᱭ᱾ ᱱᱚᱜᱼᱚᱭ ᱩᱭᱦᱟᱹᱨ ᱡᱚᱝᱟ, ᱠᱩᱲᱤ ᱜᱤᱫᱽᱨᱟᱹ ᱫᱚ ᱱᱚᱜᱼᱚᱭ ᱩᱭᱦᱟᱹᱨ ᱡᱚᱝᱟ, ᱢᱟᱥᱮ ᱠᱟᱹᱨᱩ ᱫᱟ ᱩᱱᱟᱹᱜ ᱤᱧ ᱠᱩᱥᱤᱭᱟᱭᱟ, ᱟᱨ ᱤᱧ ᱩᱱᱟᱹᱜ ᱤᱧ ᱫᱩ ᱫᱮᱞᱟᱭ ᱨᱮᱦᱚᱸ, ᱵᱟᱠᱷᱟᱱ ᱤᱧ ᱢᱩᱞᱩᱡ ᱢᱟᱪᱷᱟᱧ ᱞᱟᱸᱫᱟᱭ ᱨᱮᱦᱚᱸ, ᱩᱠᱩᱨ ᱤᱧ ᱥᱮᱫ ᱢᱟ ᱪᱮᱫ ᱦᱚᱸ ᱵᱟᱭ ᱠᱚᱭᱚᱜ ᱵᱟᱠᱷᱟᱱ ᱧᱚᱜᱟ, ᱥᱮ ᱪᱮᱫ ᱦᱚᱸ ᱵᱟᱭ ᱨᱚᱲ ᱧᱚᱜᱟ᱾ ᱟᱨ ᱤᱧ ᱛᱩᱞᱩᱡ ᱦᱚᱸ ᱪᱮᱫ ᱦᱚᱸ ᱚᱱᱠᱟ ᱥᱤᱵᱤᱞ ᱥᱚᱲᱚᱢ ᱟᱲᱟᱝ ᱪᱮ ᱥᱤᱵᱤᱞ ᱢᱮᱫᱦᱟ ᱛᱮᱦᱚᱸ ᱵᱟᱭ ᱠᱚᱭᱚᱜ ᱤᱧᱟ, ᱪᱮᱫᱟᱜ ᱵᱷᱟᱞᱟ? ᱡᱟᱦᱟᱸ ᱜᱚᱫ ᱟᱠᱟᱱ ᱜᱮ᱾ ᱟᱫᱚ ᱠᱩᱲᱤ ᱫᱚ ᱱᱚᱣᱟ ᱜᱮ ᱢᱮᱱᱟᱭ, ᱪᱮᱬᱮ ᱪᱤᱯᱨᱩᱡ ᱠᱚ ᱢᱮᱱᱮᱜᱼᱟ, ᱪᱮᱬᱮ ᱪᱤᱯᱨᱩᱡ ᱠᱚ ᱥᱤᱛᱩᱝ ᱞᱚᱞᱚ, ᱜᱚᱴᱟ ᱵᱩᱨᱩ ᱫᱟᱨᱮ ᱠᱚ ᱩᱰᱟᱹᱣ ᱵᱟᱲᱟᱭᱟ, ᱡᱮᱛᱮᱵᱮ ᱛᱮᱛᱟᱝ ᱠᱚᱣᱟ, ᱩᱱ ᱡᱚᱦᱚᱜ ᱫᱚ ᱟᱠᱚ ᱛᱮᱜᱮ ᱫᱟᱜ ᱜᱷᱟᱴ ᱠᱚ ᱪᱟᱞᱟᱜ ᱛᱮ ᱫᱟᱜ ᱠᱚ ᱧᱩᱭᱟ᱾ ᱤᱠᱷᱟᱹᱱ ᱫᱟᱜ ᱫᱚ ᱟᱠᱚ ᱴᱷᱮᱱ ᱫᱚ, ᱩᱱᱠᱩ ᱪᱮᱬᱮ ᱪᱤᱯᱨᱩᱡ ᱴᱷᱮᱱ ᱫᱚ ᱵᱟᱭ ᱪᱟᱞᱟᱜᱼᱟ᱾ ᱚᱱᱠᱟ ᱜᱮ ᱤᱧ ᱦᱚᱸ ᱪᱮᱫᱟᱜ ᱤᱧ ᱞᱟᱡᱟᱜᱼᱟ ᱢᱟᱥᱮ? ᱩᱱᱟᱹᱜ ᱤᱧ ᱠᱩᱥᱤᱭᱟᱭᱟ ᱠᱟᱹᱨᱩ ᱫᱟ, ᱡᱩᱫᱤ ᱤᱧᱤᱧ ᱠᱩᱥᱤᱭᱟᱭ ᱠᱟᱱᱟ ᱥᱟᱹᱨᱤ ᱜᱮ, ᱮᱱᱠᱷᱟᱱ ᱤᱧ ᱫᱚ ᱤᱧ ᱛᱮᱫ ᱛᱮ ᱤᱧᱟᱹᱜ ᱢᱚᱱᱮ ᱠᱟᱛᱷᱟᱧ ᱞᱟᱹᱭ ᱟᱭᱟ᱾ ᱚᱱᱠᱟᱭ ᱢᱮᱛᱟᱭ ᱛᱮ, ᱟᱫᱚ ᱫᱤᱱ ᱜᱮ ᱚᱱᱠᱟᱭ ᱪᱮᱞᱮᱭᱟ᱾ ᱟᱫᱚ ᱢᱤᱫ ᱫᱷᱟᱣ ᱱᱚᱝᱠᱟ ᱜᱮ ᱮᱠᱥᱠᱟᱨᱥᱚᱱ ᱠᱚ ᱪᱟᱞᱟᱣ ᱟᱠᱟᱱᱟ᱾ ᱮᱠᱥᱠᱟᱨᱥᱚᱱ ᱪᱟᱞᱟᱣ ᱵᱮᱲᱟ ᱨᱮ ᱟᱫᱚ ᱠᱩᱲᱤ ᱢᱟ ᱠᱩᱲᱤ ᱥᱮᱫ ᱨᱮᱠᱚ ᱫᱩᱲᱩᱵ ᱟᱠᱟᱱᱟ ᱵᱚᱥ ᱨᱮ ᱱᱟᱦᱟᱜ, ᱟᱨ ᱠᱚᱲᱟ ᱢᱟ ᱠᱚᱲᱟ ᱥᱮᱫ ᱨᱮᱠᱚ ᱫᱩᱲᱩᱵ ᱟᱠᱟᱱᱟ᱾ ᱟᱫᱚ ᱠᱩᱲᱤ ᱜᱤᱫᱽᱨᱟᱹ ᱫᱚ ᱴᱚᱭᱞᱮᱴ ᱚᱰᱚᱠ ᱧᱩᱛᱩᱢ ᱛᱮ ᱚᱰᱚᱠ ᱮᱱᱛᱮ ᱨᱩᱣᱟᱹᱲ ᱡᱚᱦᱚᱜ ᱫᱚ ᱩᱱᱤ ᱠᱚᱲᱟ ᱠᱟᱹᱨᱩ ᱜᱮ ᱫᱚ ᱚᱱᱟ ᱵᱩᱞᱩ ᱨᱮ ᱜᱟᱹᱫᱩᱡ ᱜᱚᱫ ᱠᱟᱛᱮ ᱢᱮᱛᱟᱭ ᱠᱟᱱᱟ, "ᱫᱟᱫᱟ, ᱟᱞᱮ ᱥᱮᱫ ᱨᱮ ᱥᱤᱴ ᱯᱷᱟᱸᱠᱟ ᱜᱮᱭᱟ, ᱫᱮᱞᱟ ᱛᱟᱭᱚᱢ ᱥᱮᱫ ᱦᱤᱡᱩᱜ ᱢᱮ᱾" ᱛᱟᱭᱚᱢ ᱫᱚ ᱚᱱᱛᱮ ᱪᱟᱞᱟᱣ ᱮᱱᱟᱭ᱾ ᱚᱱᱛᱮ ᱪᱟᱞᱟᱣ ᱠᱟᱛᱮ ᱡᱟᱦᱳ, ᱠᱩᱲᱤ ᱦᱚᱸ ᱛᱟᱭᱚᱢ ᱫᱚ ᱚᱱᱟ ᱯᱷᱟᱸᱠᱟ ᱥᱮᱫ ᱨᱮ ᱟᱡ ᱴᱷᱮᱱᱮ ᱪᱟᱞᱟᱣ ᱮᱱᱟ᱾ ᱟᱫᱚ ᱢᱮᱛᱟᱭ ᱠᱟᱱᱟᱭ, "ᱫᱟᱫᱟ, ᱪᱮᱫᱟᱜ ᱪᱚ ᱤᱧ ᱟᱢ ᱟᱹᱰᱤᱧ ᱠᱩᱥᱤᱭᱟᱢᱟ, ᱚᱱᱟ ᱠᱷᱟᱹᱛᱤᱨ ᱜᱮ ᱟᱢ ᱥᱟᱞᱟᱜ ᱤᱧ ᱠᱟᱛᱷᱟ ᱥᱟᱱᱟᱧ ᱠᱟᱱ ᱛᱟᱦᱮᱸᱫ, ᱢᱮᱱᱠᱷᱟᱱ ᱟᱢ ᱫᱚ ᱯᱟᱞᱮᱱ ᱛᱟᱠ ᱜᱮ ᱵᱟᱢ ᱧᱟᱢ, ᱵᱟᱝ ᱫᱚ ᱵᱟᱢ ᱠᱩᱥᱤᱭᱟᱹᱧ, ᱚᱱᱟ ᱪᱤᱠᱟᱹ ᱤᱧ ᱫᱚ ᱟᱢ ᱥᱟᱞᱟᱜ, ᱤᱧ ᱥᱟᱞᱟᱜ ᱟᱢ ᱫᱚ ᱯᱟᱞᱮᱱ ᱵᱟᱢ ᱨᱚᱲ᱾" ᱟᱫᱚ ᱚᱱᱠᱟᱛᱮ ᱠᱚᱲᱟ ᱜᱤᱫᱽᱨᱟᱹᱭ ᱴᱷᱤᱠᱟᱹ ᱧᱟᱢ ᱠᱮᱫᱟ, ᱚᱦᱚ, ᱱᱩᱭ ᱫᱚ ᱤᱧᱮ ᱠᱩᱥᱤᱭᱟᱹᱧᱟ, ᱚᱱᱟ ᱢᱮᱱᱛᱮ ᱤᱧ ᱱᱚᱝᱠᱟ ᱮᱸᱜᱮᱞ ᱰᱩᱞᱟᱹᱧᱟ᱾ ᱟᱫᱚ ᱮᱱᱠᱷᱟᱱ ᱛᱟᱭᱚᱢ ᱫᱚᱠᱤᱱ ᱢᱚᱱᱮ ᱢᱚᱱᱮ ᱛᱮᱠᱤᱱ ᱢᱤᱞᱟᱹᱣ ᱮᱱᱟ᱾ ᱢᱤᱞᱟᱹᱣ ᱮᱱ ᱛᱟᱭᱚᱢ ᱟᱹᱰᱤ ᱫᱤᱱ ᱠᱤᱱ ᱨᱚᱯᱚᱲ ᱮᱱᱟ, ᱟᱹᱰᱤ ᱫᱤᱱ ᱠᱤᱱ ᱪᱤᱱᱦᱟᱹᱯ ᱮᱱᱟ᱾ ᱡᱟᱦᱟᱸ ᱛᱤᱱᱟᱹᱜ ᱜᱮ ᱛᱟᱭᱚᱢ ᱚᱠᱛᱚ ᱠᱤᱱ ᱧᱟᱢ, ᱩᱱᱟᱹᱜ ᱜᱮᱠᱤᱱ ᱜᱟᱯᱟᱞᱢᱟᱨᱟᱜᱼᱟ᱾ ᱟᱫᱚ ᱠᱚᱲᱟ ᱠᱚᱞᱮᱡᱽ ᱠᱷᱚᱱ ᱫᱚ ᱠᱚᱲᱟ ᱦᱚᱸᱭ ᱚᱰᱚᱠ ᱜᱚᱫ ᱟᱠᱟᱱᱟ, ᱰᱤᱜᱽᱨᱤ ᱠᱚᱢᱯᱞᱤᱴ ᱠᱟᱛᱮ ᱚᱸᱰᱮ ᱠᱷᱚᱱ ᱚᱰᱚᱠ ᱜᱚᱫ ᱟᱠᱟᱱᱟ᱾ ᱚᱰᱚᱠ ᱜᱚᱫ ᱮᱱ ᱛᱟᱭᱚᱢ ᱠᱩᱲᱤ ᱫᱚ ᱩᱱ ᱚᱠᱛᱚ ᱫᱚ, ᱠᱚᱲᱟᱭ ᱚᱰᱚᱠ ᱮᱱ ᱛᱟᱭᱚᱢ ᱠᱩᱲᱤ ᱫᱚ ᱩᱱ ᱚᱠᱛᱚ ᱫᱚ +3 ᱯᱷᱟᱥᱴ ᱤᱭᱟᱨ ᱨᱮ ᱢᱮᱱᱟᱜ ᱟᱠᱟᱫᱮᱭᱟ᱾ ᱛᱟᱭᱚᱢ ᱟᱹᱰᱤ ᱫᱤᱱ ᱧᱮᱯᱮᱞ ᱧᱟᱯᱟᱢ ᱨᱚᱯᱚᱲ, ᱠᱚᱲᱟ ᱫᱚ ᱛᱟᱭᱚᱢ ᱫᱚ ᱵᱟᱨᱤᱯᱚᱫᱟ ᱨᱮ ᱯᱤᱡᱤ ᱮᱰᱢᱤᱥᱚᱱ ᱮᱱᱛᱮ ᱚᱸᱰᱮ ᱠᱚᱱᱴᱤᱱᱤᱭᱩ ᱟᱠᱟᱫᱟᱭ᱾ ᱛᱟᱭᱚᱢ ᱟᱹᱰᱤ ᱫᱤᱱ ᱠᱷᱚᱱᱟᱜ ᱥᱟᱹᱜᱟᱹᱭ ᱛᱟᱦᱮᱸ ᱠᱟᱱᱟ, ᱥᱟᱹᱜᱟᱹᱭ ᱛᱟᱦᱮᱸ ᱠᱟᱱ ᱛᱩᱞᱩᱡ ᱨᱮᱜᱮ ᱱᱚᱝᱠᱟ ᱜᱮ ᱟᱹᱰᱤ ᱡᱳᱨ ᱥᱩᱨ ᱤᱫᱤᱭᱮᱱᱟ᱾ ᱥᱩᱨ ᱤᱫᱤᱭᱮᱱ ᱠᱷᱟᱱ ᱛᱟᱭᱚᱢ ᱵᱟᱹᱭ ᱵᱟᱹᱭ ᱛᱮ ᱟᱹᱠᱤᱱ ᱟᱹᱠᱤᱱ ᱢᱩᱫᱽ ᱨᱮ ᱯᱟᱹᱛᱭᱟᱹᱣ ᱟᱨ ᱵᱷᱚᱨᱥᱟ ᱵᱤᱥᱛᱤᱭᱮᱱᱟ᱾ ᱵᱤᱥᱛᱤᱭᱮᱱ ᱠᱷᱟᱱ ᱛᱟᱭᱚᱢ ᱟᱹᱰᱤ ᱫᱤᱱ ᱠᱷᱚᱱ ᱡᱟᱦᱟᱸ ᱛᱤᱱᱟᱹᱜ ᱜᱮ ᱟᱹᱠᱤᱱ ᱫᱩᱞᱟᱹᱲ ᱡᱟᱦᱮᱨ ᱨᱮᱠᱤᱱ ᱜᱚᱜ ᱢᱟᱹᱱᱥᱤᱠ ᱞᱮᱫ, ᱚᱱᱟ ᱫᱩᱞᱟᱹᱲ ᱡᱟᱦᱮᱨ ᱨᱮ ᱫᱟᱲᱮ ᱦᱚᱸᱠᱤᱱ ᱮᱢ ᱠᱮᱜᱼᱟ᱾ ᱛᱟᱭᱚᱢ ᱫᱚ ᱛᱤᱱᱟᱹᱜ ᱫᱤᱱ ᱛᱟᱭᱚᱢ ᱠᱷᱟᱱ ᱜᱮ ᱚᱱᱟ ᱫᱩᱞᱟᱹᱲ ᱤᱛᱟᱹ ᱯᱚᱴᱠᱚᱡ ᱮᱱᱟ ᱩᱱᱤ ᱥᱩᱢᱤᱛᱨᱟᱣᱟᱜ ᱦᱚᱲᱢᱚ ᱨᱮ᱾ ᱛᱟᱭᱚᱢ ᱠᱷᱟᱱ ᱵᱟᱹᱭ ᱵᱟᱹᱭ ᱛᱮ ᱠᱚᱲᱟ ᱦᱚᱸᱭ ᱥᱟᱺᱜᱤᱧ ᱤᱫᱤᱭᱮᱱᱟ᱾ ᱱᱚᱣᱟ ᱠᱷᱟᱹᱛᱤᱨ ᱥᱟᱺᱜᱤᱧ ᱤᱫᱤᱭᱮᱱᱟ, ᱠᱚᱲᱟ ᱫᱚ ᱟᱹᱰᱤ ᱥᱟᱺᱜᱤᱧ ᱫᱤᱥᱚᱢ ᱨᱮ ᱪᱟᱹᱠᱨᱤ ᱧᱟᱢ ᱠᱮᱜᱼᱟᱭ, ᱢᱮᱱᱢᱮ ᱵᱤᱥᱟᱠᱷᱟᱯᱚᱴᱱᱟᱢ ᱨᱮ ᱪᱟᱹᱠᱨᱤ ᱧᱟᱢ ᱠᱮᱜᱼᱟᱭ᱾ ᱚᱸᱰᱮ ᱪᱟᱞᱟᱣ ᱮᱱᱟᱭ᱾ ᱪᱟᱞᱟᱣᱮᱱ ᱠᱷᱟᱱᱮ ᱛᱟᱭᱚᱢ ᱩᱱᱤ ᱠᱩᱲᱤ ᱜᱤᱫᱽᱨᱟᱹ ᱫᱚ ᱚᱠᱟ ᱥᱮᱫ ᱦᱚᱸ ᱵᱟᱭ ᱫᱤᱥᱟᱹ ᱞᱮᱜᱼᱟ, ᱜᱚᱴᱟᱭ ᱨᱟᱜ ᱦᱚᱢᱚᱨ ᱵᱟᱲᱟ ᱠᱮᱜᱼᱟ᱾